ᱵᱤᱨᱳᱫᱷᱮᱜᱼᱟ ᱥᱟᱱᱛᱟᱞ ᱯᱟᱨᱜᱟᱱᱟ ᱨᱤᱱ, ᱩᱱᱠᱩ ᱠᱚ ᱵᱤᱨᱳᱫᱷᱮᱜᱼᱟ ᱡᱟᱦᱟᱸᱭ ᱠᱚ ᱤᱥᱟᱹᱭ ᱟᱠᱟᱱᱟ ᱠᱚ, ᱩᱱᱠᱩ ᱫᱚ ᱱᱚᱣᱟ ᱢᱮᱱ ᱜᱟᱱᱚᱜᱼᱟ ᱵᱤᱴᱞᱟᱹ ᱜᱮᱭᱟ ᱠᱚ, ᱫᱳᱦᱞᱮ ᱜᱮᱭᱟ ᱠᱚ, ᱱᱚᱝᱠᱟ ᱦᱚᱸ ᱢᱮᱱ ᱜᱟᱱᱚᱜᱼᱟ ᱩᱱᱠᱩ ᱫᱚ ᱢᱟᱱᱮ ᱟᱹᱰᱤ ᱢᱟᱨᱟᱝ ᱵᱟᱥᱴᱟᱨᱰ ᱦᱩᱭᱩᱜ ᱠᱟᱱᱟ ᱠᱚ ᱡᱟᱹᱛᱤ ᱥᱟᱶᱛᱟ ᱞᱟᱹᱜᱤᱫ ᱫᱚ, ᱡᱟᱦᱟᱸᱭ ᱠᱚ ᱵᱤᱨᱳᱫᱷᱮᱜᱼᱟ᱾ ᱟᱠᱚᱨᱮᱱ ᱦᱚᱯᱚᱱ ᱮᱨᱟ ᱢᱤᱥᱨᱟ ᱰᱚᱢ ᱴᱷᱮᱱ ᱪᱮ ᱜᱟᱹᱥᱤ ᱴᱷᱮᱱ ᱪᱮ ᱤᱥᱟᱹᱭ ᱴᱷᱮᱱ ᱪᱮ ᱯᱟᱴᱷᱟᱱ ᱴᱷᱮᱱ ᱛᱩᱲᱩᱠ ᱴᱷᱮᱱ ᱪᱤᱞᱤ ᱴᱷᱮᱱ ᱠᱚ ᱡᱟᱶᱟᱭ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱜ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱡᱟᱦᱟᱸ ᱫᱚ ᱚᱞᱪᱤᱠᱤ ᱵᱤᱨᱩᱫᱷ ᱥᱟᱶ ᱥᱟᱶᱛᱮ ᱤᱥᱟᱹᱭ ᱫᱷᱚᱨᱚᱢ ᱥᱮ ᱢᱮᱛᱟᱜ ᱢᱮ ᱫᱷᱚᱨᱚᱢ ᱥᱮ ᱵᱟᱵᱚᱛ ᱨᱮ ᱠᱟᱛᱷᱟ ᱦᱤᱡᱩᱜ ᱠᱟᱱᱟ᱾ ᱟᱨ ᱚᱱᱟ ᱫᱚ ᱠᱟᱱᱟ ᱜᱨᱟᱢ ᱥᱮᱵᱚᱠ ᱭᱩᱴᱩᱵᱽ ᱪᱮᱱᱮᱞ ᱨᱮ ᱟᱯᱞᱳᱰ ᱟᱠᱟᱱ᱾ ᱴᱷᱤᱠ ᱚᱱᱟ ᱭᱩᱴᱩᱵᱽ ᱨᱮ ᱢᱤᱫ ᱵᱚᱭᱦᱟ ᱢᱮᱱᱟᱭ ᱥᱮ ᱢᱤᱫ ᱫᱟᱫᱟ ᱦᱚᱲ ᱢᱮᱱᱟᱭ, ᱩᱱᱤ ᱫᱚ ᱞᱤᱯᱤ ᱥᱟᱶ ᱥᱟᱶᱛᱮ ᱨᱳᱢᱟᱱ ᱠᱚ ᱵᱟᱵᱚᱛ ᱨᱮ ᱟᱨᱦᱚᱸ ᱚᱱᱟ ᱥᱟᱶ ᱥᱟᱶᱛᱮ ᱟᱨᱦᱚᱸ ᱫᱷᱚᱨᱚᱢ ᱠᱚ ᱵᱟᱵᱚᱛ ᱨᱮ ᱦᱚᱸᱭ ᱠᱟᱛᱷᱟᱣ ᱟᱠᱟᱫᱟ᱾ ᱟᱫᱚ ᱤᱧ ᱫᱚ ᱱᱚᱣᱟ ᱠᱚ ᱵᱟᱵᱚᱛ ᱨᱮ ᱤᱧ ᱫᱚ ᱮᱴᱟᱜ ᱥᱮᱫ ᱫᱚ ᱵᱟᱹᱧ ᱪᱟᱞᱟᱜᱼᱟ, ᱤᱧ ᱫᱚᱧ ᱪᱟᱞᱟᱜᱼᱟ ᱚᱠᱟᱴᱟᱜ ᱮ ᱢᱮᱱ ᱦᱚᱪᱚ ᱟᱠᱟᱫ ᱨᱳᱢᱟᱱ ᱟᱨ ᱫᱷᱚᱨᱚᱢ, ᱵᱚᱞᱮ ᱨᱳᱢᱟᱱ ᱫᱚ ᱵᱚᱞᱮ ᱥᱟᱹᱦᱤ ᱵᱟᱝ ᱚᱞᱚᱜᱚᱜᱼᱟ᱾ ᱟᱨ ᱚᱱᱟ ᱥᱟᱶ ᱥᱟᱶᱛᱮ ᱫᱷᱚᱨᱚᱢ ᱨᱮᱭᱟᱜ ᱠᱟᱛᱷᱟ ᱦᱚᱸᱭ ᱩᱞᱞᱮᱠᱷ ᱟᱠᱟᱫᱟ᱾ ᱟᱫᱚ ᱴᱷᱤᱠ ᱚᱱᱮ ᱚᱱᱠᱟ ᱞᱮᱠᱟ ᱛᱮᱜᱮ ᱨᱤᱯᱞᱟᱭ ᱵᱚᱱ ᱮᱢᱟᱣ ᱠᱚᱣᱟ᱾ ᱟᱫᱚ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱠᱷᱚᱱ ᱵᱷᱚᱸᱡᱽ ᱫᱤᱥᱚᱢ ᱨᱤᱱᱤᱡ ᱨᱟᱡᱟᱭ ᱛᱟᱦᱮᱸ ᱠᱟᱱᱟ ᱟᱨ ᱡᱚᱠᱷᱚᱱ ᱞᱤᱯᱤ ᱨᱮᱱᱟᱜ ᱪᱚᱭᱚᱱ ᱦᱩᱭᱩᱜ ᱠᱟᱱ ᱛᱟᱦᱮᱸᱱ, ᱥᱮ ᱥᱟᱵ ᱨᱮᱱᱟᱜ ᱪᱚᱭᱚᱱ ᱦᱩᱭᱩᱜ ᱠᱟᱱ ᱛᱟᱦᱮᱸᱱ, ᱛᱚ ᱩᱱ ᱥᱚᱢᱚᱭ ᱵᱷᱚᱸᱡᱽ ᱫᱤᱥᱚᱢ ᱨᱤᱱᱤᱡ ᱨᱟᱡᱟ ᱱᱚᱣᱟ ᱚᱞᱪᱤᱠᱤ ᱵᱷᱟᱥᱟ ᱤᱫᱤ ᱠᱟᱛᱮᱱ ᱪᱟᱞᱟᱣ ᱞᱮᱱ ᱛᱟᱦᱮᱸᱱᱮ᱾ ᱟᱨ ᱱᱚᱣᱟ 1955 ᱨᱮ 1 ᱱᱚᱢᱵᱚᱨ ᱨᱮ ᱛᱟᱦᱮᱸ ᱠᱟᱱᱟ ᱱᱚᱣᱟ ᱞᱤᱯᱤ᱾ ᱛᱚ ᱩᱱᱤᱭᱟᱜ ᱢᱮᱱ, ᱩᱱᱤ ᱢᱮᱱ ᱦᱚᱪᱚ ᱟᱠᱟᱫ ᱡᱮ ᱵᱟᱝᱟ, ᱩᱱᱠᱩ ᱦᱚᱲ ᱠᱚ ᱵᱤᱨᱳᱫᱷᱮᱜᱼᱟ ᱡᱟᱦᱟᱸᱭ ᱫᱚᱠᱚ ᱤᱥᱟᱹᱭ ᱠᱟᱱᱟ ᱠᱚ, ᱥᱮ ᱡᱟᱦᱟᱸᱭ ᱨᱤᱱ ᱫᱚ ᱡᱟᱹᱛ ᱫᱚ ᱵᱟᱹᱱᱩᱜ ᱟᱱ ᱛᱟᱠᱚᱣᱟ, ᱟᱨ ᱱᱩᱠᱩ ᱫᱚ ᱠᱷᱟᱹᱞᱤ ᱫᱷᱚᱨᱚᱢ ᱧᱮᱞ ᱠᱟᱛᱮ ᱠᱚ ᱵᱟᱯᱞᱟ ᱠᱚᱣᱟ᱾ ᱡᱟᱦᱟᱸ ᱟᱢᱮᱢ ᱨᱚᱲ ᱦᱚᱪᱚᱭᱮᱫ ᱠᱟᱱ, ᱱᱚᱣᱟ ᱠᱟᱛᱷᱟ ᱡᱩᱫᱤ ᱥᱟᱹᱨᱤ ᱜᱮ ᱠᱷᱟᱱ, ᱟᱨ ᱚᱱᱟ ᱫᱚ ᱪᱮᱫ ᱞᱮᱠᱟᱛᱮ ᱥᱟᱹᱨᱤ ᱜᱮᱭᱟ? ᱟᱨ ᱚᱠᱟ ᱫᱚ ᱚᱞᱪᱤᱠᱤ ᱵᱟᱵᱚᱛ ᱨᱮ ᱮᱢ ᱠᱟᱛᱷᱟᱭᱮᱫ ᱠᱟᱱ, ᱥᱮ ᱚᱠᱚᱭ ᱦᱚᱲ ᱟᱜ ᱠᱟᱛᱷᱟ ᱵᱟᱵᱚᱛ ᱨᱮ ᱮᱢ ᱨᱚᱲᱮᱫ ᱠᱟᱱ ᱦᱟᱸᱜ, ᱛᱚ ᱩᱱᱤ ᱦᱚᱲ ᱵᱟᱵᱚᱛ ᱥᱮᱫ ᱞᱮᱠᱟ ᱛᱮᱜᱮ ᱤᱧ ᱫᱚ ᱟᱢᱤᱧ ᱠᱩᱞᱤ ᱢᱮᱭᱟ, ᱡᱟᱹᱨᱩᱲ ᱠᱟᱛᱮ ᱟᱢ ᱨᱤᱯᱞᱟᱭ ᱮᱢ ᱮᱢᱚᱜ ᱛᱟᱞᱟᱝᱟ᱾ ᱡᱩᱫᱤ 1 ᱱᱟᱢᱵᱟᱨ ᱨᱮ ᱡᱩᱫᱤ ᱱᱤᱭᱟᱹ ᱞᱤᱯᱤ, ᱛᱚ ᱛᱤᱱᱟᱹᱜ ᱥᱚᱱ ᱨᱮ ᱩᱱᱤ ᱫᱚᱭ ᱪᱟᱞᱟᱣ ᱞᱮᱱᱟᱭ, ᱟᱨ ᱚᱠᱟᱨᱮ, ᱟᱨ ᱚᱠᱟ ᱫᱤᱥᱚᱢ ᱨᱮ, ᱯᱩᱨᱟᱹ ᱰᱤᱴᱮᱞ ᱠᱮ ᱥᱟᱛ ᱯᱨᱚᱢᱟᱱ ᱟᱹᱜᱩᱭ ᱢᱮ, ᱫᱮᱠᱷᱟᱣ ᱵᱚᱱ ᱢᱮ, ᱡᱮᱢᱚᱱ ᱟᱞᱮ ᱧᱮᱞ ᱠᱟᱛᱮ ᱞᱮ ᱯᱟᱹᱛᱭᱟᱹᱣ᱾ ᱪᱮᱫᱟᱜ ᱡᱮ ᱤᱥᱟᱹᱭ ᱦᱚᱲᱟᱜ ᱡᱟᱹᱛ ᱟᱨ ᱴᱟᱭᱴᱮᱞ ᱡᱩᱫᱤ ᱵᱟᱹᱱᱩᱜ ᱠᱷᱟᱱ, ᱛᱚᱵᱮ ᱱᱤᱛᱚᱜ ᱟᱞᱮ ᱮᱢᱟᱜ ᱴᱟᱭᱴᱮᱞ ᱫᱚ ᱥᱮ ᱟᱯᱮ ᱮᱢᱟᱜ ᱴᱟᱭᱴᱮᱞ ᱫᱚ ᱚᱠᱟ ᱡᱟᱭᱜᱟ ᱨᱮᱵᱚᱱ ᱧᱟᱢ ᱠᱟᱫᱟ, ᱚᱠᱟ ᱱᱟᱠᱷᱟ ᱨᱮ, ᱛᱤᱱᱟᱹᱜ ᱥᱚᱱ ᱨᱮ, ᱟᱨ ᱚᱠᱚᱭ ᱦᱚᱛᱮ ᱛᱮ, ᱟᱨ ᱚᱠᱚᱭ ᱟᱛᱟᱝ ᱞᱮᱫᱟ, ᱟᱨ ᱟᱹᱭᱩᱨᱤᱡ ᱫᱚ ᱟᱵᱚ ᱠᱚ ᱢᱩᱫᱽ ᱨᱮᱱ ᱟᱹᱭᱩᱨᱤᱡ ᱫᱚ ᱚᱠᱚᱭ ᱛᱟᱦᱮᱸ ᱠᱟᱱᱟ? ᱛᱚ ᱱᱚᱣᱟ ᱨᱮ ᱨᱤᱯᱞᱟᱭ ᱟᱢ ᱡᱟᱹᱨᱩᱲᱮᱢ ᱟᱹᱜᱩᱭᱟ᱾ ᱟᱨ ᱡᱚᱠᱷᱚᱱ 1955 ᱥᱚᱱ ᱨᱮᱭᱟᱜ ᱮᱢ ᱠᱟᱛᱷᱟᱭᱮᱫ ᱠᱟᱱ ᱠᱷᱟᱱ, ᱚᱱᱟ ᱫᱚ ᱪᱮᱫ ᱞᱮᱠᱟᱛᱮ, ᱟᱨ ᱩᱱᱤ ᱦᱚᱲᱟᱜ ᱧᱩᱛᱩᱢ ᱟᱨ ᱴᱟᱭᱴᱮᱞ ᱫᱚ ᱪᱮᱫ ᱛᱟᱦᱮᱸ ᱠᱟᱱ ᱛᱟᱭᱟ, ᱟᱨ ᱪᱮᱫ ᱡᱟᱞᱟ ᱠᱟᱣᱫᱮᱭᱟ ᱱᱚᱣᱟ ᱚᱞᱪᱤᱠᱤ ᱞᱤᱯᱤ ᱵᱟᱵᱚᱫ ᱨᱮᱭᱟᱜ, ᱡᱮ ᱱᱚᱣᱟ ᱤᱫᱤ ᱠᱟᱛᱮ ᱤᱧ ᱫᱚ ᱦᱟᱱᱟ ᱱᱚᱣᱟ ᱠᱟᱛᱷᱟᱧ ᱨᱚᱲᱟ? ᱛᱚ ᱱᱚᱰᱮ ᱵᱩᱡᱷᱟᱹᱣ ᱴᱷᱤᱠᱚᱜ ᱠᱟᱱᱟ, ᱚᱯᱚᱢᱟᱱ ᱦᱚᱲ ᱫᱚ ᱩᱱᱤ ᱦᱚᱲ ᱠᱟᱱ ᱜᱮᱭᱟ ᱡᱟᱦᱟᱸᱭ ᱫᱚ ᱨᱟᱡᱟ ᱟᱢᱮᱢ ᱢᱮᱛᱟᱭ ᱠᱟᱱ ᱦᱟᱸᱜ᱾ ᱛᱚ ᱚᱱᱟ ᱫᱚ ᱪᱮᱫ ᱞᱮᱠᱟᱛᱮ ᱱᱤᱛ ᱟᱢᱮᱢ ᱨᱚᱲᱮᱫ ᱠᱟᱱ ᱦᱟᱸᱜ? ᱛᱚᱵᱮ ᱱᱚᱰᱮ ᱠᱩᱠᱞᱤ ᱛᱟᱦᱮᱱ ᱠᱟᱱᱟ, ᱟᱯᱮ ᱯᱮ ᱵᱤᱨᱩᱫᱷ ᱫᱟ ᱤᱥᱟᱹᱭ ᱫᱷᱚᱨᱚᱢ ᱥᱮ ᱩᱱᱤ ᱦᱚᱲᱮ ᱵᱤᱨᱩᱫᱷ ᱠᱟᱫᱟ? ᱱᱚᱣᱟ ᱨᱮ ᱟᱢ ᱨᱤᱯᱞᱟᱭ ᱟᱢᱮᱢ ᱟᱹᱜᱩᱭᱟ᱾ ᱤᱥᱟᱹᱭ ᱠᱟᱱ ᱱᱩᱠᱩᱣᱟᱜ ᱢᱟ ᱫᱷᱚᱨᱚᱢ ᱢᱤᱫᱴᱤᱡ ᱫᱷᱚᱨᱚᱢ ᱜᱮ ᱛᱟᱠᱚ ᱢᱮᱱᱟᱜ ᱠᱟᱣᱟ, ᱠᱷᱨᱤᱥᱴᱟᱱ ᱨᱮᱫᱚ ᱫᱷᱚᱨᱚᱢ ᱜᱮ ᱢᱮᱱᱟᱜ ᱠᱟᱣᱟ᱾ ᱡᱟᱦᱟᱸ ᱞᱮᱠᱟ ᱫᱚ ᱠᱷᱨᱤᱥᱴᱟᱱ ᱨᱮᱫᱚ ᱯᱮ ᱵᱟᱲᱟᱭ ᱜᱮᱭᱟ ᱡᱮ ᱵᱟᱝᱟ ᱡᱟᱹᱛ ᱫᱚ ᱵᱟᱹᱱᱩᱜ ᱠᱚᱣᱟ᱾ ᱛᱚ ᱤᱥᱟᱹᱭ ᱦᱚᱲᱟᱜ ᱫᱚ ᱫᱷᱚᱨᱚᱢ ᱢᱮᱱᱟᱜᱼᱟ, ᱢᱮᱱᱠᱷᱟᱱ ᱴᱟᱭᱴᱮᱞ ᱥᱮ ᱡᱟᱹᱛ ᱫᱚ ᱵᱟᱹᱱᱩᱜᱼᱟ, ᱦᱮᱸ ᱥᱮ ᱵᱟᱝ? ᱟᱪᱪᱷᱟ ᱴᱷᱤᱠ ᱜᱮᱭᱟ, ᱟᱢᱤᱧ ᱠᱩᱞᱤ ᱢᱮ ᱠᱟᱱᱟ, ᱟᱢ ᱡᱟᱹᱨᱩᱲ ᱠᱟᱛᱮ ᱨᱤᱯᱞᱟᱭ ᱮᱢᱚᱜᱼᱟ᱾ ᱛᱚᱵᱮ ᱟᱢ ᱱᱤᱛᱚᱜ ᱚᱠᱟᱴᱟᱜ ᱫᱷᱚᱨᱚᱢ ᱨᱮ ᱢᱮᱱᱟᱢ? ᱛᱚᱵᱮ ᱟᱢᱟᱜ ᱡᱟᱹᱛ ᱥᱮ ᱴᱟᱭᱴᱮᱞ ᱢᱮᱱᱟᱜ ᱛᱟᱢᱟ ᱥᱮ ᱵᱟᱝ? ᱛᱚᱵᱮ ᱢᱮᱱᱟᱜ ᱜᱮ ᱠᱷᱟᱱ ᱫᱮᱱ ᱚᱱᱟ ᱨᱮᱭᱟᱜ ᱯᱨᱚᱢᱟᱱ᱾ ᱟᱨ ᱛᱚᱵᱮ ᱯᱨᱚᱢᱟᱱ ᱵᱟᱢ ᱮᱢ ᱫᱟᱲᱮᱭᱟᱜᱼᱟ, ᱛᱚᱵᱮ ᱠᱷᱟᱱ ᱨᱚᱲ ᱵᱚᱱᱫᱚᱭ ᱢᱮ᱾ ᱟᱨ ᱪᱤᱞᱤ ᱵᱚᱵᱮ ᱞᱟᱹᱭᱟᱫ ᱢᱮᱭᱟ ᱤᱥᱟᱹᱭ ᱦᱚᱲᱟᱜ ᱫᱚ ᱴᱟᱭᱴᱮᱞ ᱵᱟᱹᱱᱩᱜ ᱛᱟᱠᱚᱣᱟ ᱢᱮᱱᱛᱮ? ᱛᱚᱵᱮ ᱟᱢ ᱚᱠᱟᱴᱟᱜ ᱥᱚᱢᱟᱡᱽ ᱨᱮ ᱢᱮᱱᱟᱢ? ᱛᱚᱵᱮ ᱟᱢᱟᱜ ᱴᱟᱭᱴᱮᱞ ᱫᱚ ᱥᱚᱢᱟᱡᱽ ᱠᱟᱱ ᱛᱟᱢᱟ? ᱟᱨᱮ ᱫᱷᱚᱨᱚᱢ ᱛᱟᱞᱟᱨᱮ ᱡᱟᱹᱛᱤ ᱥᱮ ᱴᱟᱭᱴᱮᱞ ᱟᱞᱚᱢ ᱠᱟᱛᱷᱟᱭᱟ᱾ ᱮᱱᱛᱮ ᱫᱷᱚᱨᱚᱢ ᱟᱞᱟᱜᱽ ᱠᱟᱛᱷᱟ ᱠᱟᱱᱟ ᱟᱨ ᱡᱟᱹᱛᱤ ᱨᱮᱭᱟᱜ ᱚᱠᱟᱴᱟᱜ ᱫᱚ ᱥᱚᱢᱟᱡᱽ, ᱱᱚᱣᱟ ᱫᱚ ᱵᱷᱮᱜᱟᱨ ᱜᱮᱭᱟ, ᱵᱩᱡᱷᱟᱹᱣ? ᱛᱚ ᱚᱱᱟ ᱤᱫᱤ ᱠᱟᱛᱮ ᱢᱮᱱ ᱦᱚᱪᱚ ᱟᱠᱟᱫ ᱡᱮ ᱵᱟᱝᱟ ᱱᱩᱠᱩ ᱡᱟᱦᱟᱸ ᱛᱤᱱᱟᱹᱜ ᱠᱷᱨᱤᱥᱴᱟᱱ ᱫᱷᱚᱨᱚᱢ ᱠᱚ ᱯᱟᱞᱚᱱ ᱟᱠᱟᱫ, ᱱᱩᱠᱩ ᱫᱚ ᱯᱮᱲᱮ ᱴᱷᱮᱱ, ᱦᱟᱹᱰᱤ ᱴᱷᱮᱱ, ᱰᱚᱢ ᱴᱷᱮᱱ, ᱜᱷᱟᱥᱤ ᱴᱷᱮᱱ ᱠᱚ ᱡᱟᱶᱟᱭᱚᱜ ᱨᱮᱦᱚᱸ ᱴᱷᱤᱠ ᱜᱮᱭᱟ, ᱪᱮᱫᱟᱜ ᱥᱮ ᱱᱩᱠᱩ ᱫᱚ ᱫᱷᱚᱨᱚᱢ ᱱᱤᱭᱟᱹ, ᱫᱷᱚᱨᱚᱢ ᱤᱫᱤ ᱠᱟᱛᱮ ᱢᱚᱛᱞᱚᱵ ᱱᱩᱠᱩ ᱫᱚ ᱢᱤᱫᱴᱤᱡ ᱟᱞᱮ ᱚᱠᱟ ᱡᱟᱹᱛ ᱨᱤᱱ ᱠᱟᱱᱟᱞᱮ ᱚᱱᱟ ᱫᱚ ᱢᱤᱫᱴᱤᱡ ᱟᱥᱞᱤ ᱯᱟᱦᱪᱟᱱ᱾ ᱟᱪᱪᱷᱟ, ᱢᱤᱫ ᱜᱷᱟᱹᱲᱤ ᱨᱮ, ᱟᱪᱪᱷᱟ, ᱟᱢᱟᱜ ᱠᱟᱛᱷᱟᱧ ᱦᱟᱨ ᱢᱟᱱᱟᱜ ᱠᱟᱱᱟ᱾ ᱟᱪᱪᱷᱟ, ᱛᱚᱵᱮ ᱠᱷᱟᱱ ᱞᱟᱹᱭ ᱢᱮ, ᱛᱚᱵᱮ ᱱᱤᱛᱚᱜ ᱯᱩᱨᱟᱹ ᱥᱳᱥᱟᱞ ᱢᱤᱰᱤᱭᱟ ᱨᱮ ᱯᱩᱨᱟᱹ ᱜᱷᱩᱨᱞᱟᱹᱜ ᱛᱮᱜᱮ ᱛᱟᱦᱮᱱ ᱠᱟᱱ, ᱢᱤᱫ ᱨᱚᱠᱚᱢᱮᱢ ᱟᱸᱡᱚᱢᱟ ᱛᱩᱲᱩᱠ ᱴᱷᱮᱱ ᱡᱟᱶᱟᱭᱚᱜ, ᱢᱩᱥᱞᱟᱹ ᱴᱷᱮᱱ ᱡᱟᱶᱟᱭᱚᱜ, ᱵᱟᱝᱜᱟᱞᱤ ᱴᱷᱮᱱ ᱡᱟᱶᱟᱭᱚᱜ, ᱟᱨᱦᱚᱸ ᱮᱴᱟᱜ ᱮᱴᱟᱜ ᱠᱚᱴᱷᱮᱱ ᱡᱟᱶᱟᱭᱚᱜ, ᱛᱚᱵᱮ ᱱᱚᱣᱟ ᱫᱚ ᱚᱠᱚᱭ ᱠᱚᱨᱮ ᱦᱩᱭᱩᱜ ᱠᱟᱱᱟ? ᱛᱚᱵᱮ ᱱᱚᱣᱟ ᱨᱮ ᱨᱤᱯᱞᱟᱭ ᱟᱢᱮᱢ ᱟᱹᱜᱩᱭᱟ᱾ ᱟᱨ ᱪᱮᱫ ᱮ ᱢᱮᱱᱮᱫ ᱠᱟᱱᱟ, ᱩᱱᱤ ᱦᱚᱲᱟᱜ ᱠᱟᱛᱷᱟ ᱵᱟᱵᱚᱫ ᱨᱮ ᱟᱢᱮᱢ ᱞᱟᱹᱭᱮᱫ ᱠᱟᱱᱟ ᱵᱟᱝ? ᱡᱩᱫᱤ ᱩᱱᱤ ᱦᱚᱲᱟᱜ ᱵᱟᱵᱚᱫ ᱨᱮ ᱡᱩᱫᱤᱢ ᱠᱟᱛᱷᱟᱭᱮᱫ ᱠᱟᱱ ᱠᱷᱟᱡ, ᱫᱮᱱ ᱛᱚᱵᱮ ᱚᱱᱟ ᱨᱮᱭᱟᱜ ᱵᱷᱤᱰᱤᱭᱳ ᱟᱹᱜᱩᱭ ᱢᱮᱥᱮ, ᱥᱮ ᱯᱨᱚᱢᱟᱱ ᱟᱹᱜᱩᱭ ᱢᱮ ᱫᱮᱱ᱾ ᱛᱚᱵᱮ ᱠᱷᱟᱱ ᱟᱞᱮ ᱧᱮᱞ ᱠᱟᱛᱮ ᱞᱮ ᱯᱟᱹᱛᱭᱟᱹᱣᱟ ᱟᱨ ᱞᱮ ᱵᱤᱥᱣᱟᱹᱥᱚᱜᱼᱟ᱾ ᱟᱨ ᱵᱟᱝᱠᱷᱟᱱ ᱟᱞᱮ ᱪᱮᱫ ᱞᱮ ᱢᱮᱱᱟ, ᱩᱱᱤ ᱫᱚ ᱵᱟᱭ ᱨᱚᱲ ᱮᱫᱟ, ᱟᱢ ᱜᱮᱢ ᱨᱚᱲ ᱮᱫᱟ᱾ ᱡᱩᱫᱤ ᱯᱨᱚᱢᱟᱱ ᱵᱟᱢ ᱟᱹᱜᱩ ᱫᱟᱲᱮᱭᱟᱜᱼᱟ, ᱛᱚᱵᱮ ᱠᱷᱟᱱ ᱟᱞᱮ ᱫᱚᱞᱮ ᱢᱮᱱᱟ ᱟᱢ ᱜᱮᱢ ᱨᱚᱲ ᱟᱠᱟᱫᱟ ᱱᱚᱣᱟ ᱠᱟᱛᱷᱟ ᱫᱚ᱾ ᱟᱫᱚ ᱚᱞᱪᱤᱠᱤ ᱛᱮ ᱢᱤᱫᱴᱤᱡ ᱥᱟᱨᱴᱤᱯᱷᱤᱠᱮᱴ ᱵᱟᱹᱱᱩᱜ ᱟᱠᱟᱫ ᱛᱟᱠᱚᱣᱟ ᱥᱮ ᱢᱤᱫᱴᱤᱡ ᱵᱷᱟᱹᱜᱤ ᱱᱚᱞᱮᱡᱽ ᱵᱟᱹᱱᱩᱜ ᱟᱠᱟᱫ ᱛᱟᱠᱚᱣᱟ ᱚᱞᱪᱤᱠᱤ ᱤᱫᱤ ᱠᱟᱛᱮ᱾ ᱦᱮᱸ, ᱥᱟᱹᱨᱤ ᱜᱮᱭᱟ, ᱚᱞᱪᱤᱠᱤ ᱛᱮ ᱢᱤᱫᱴᱮᱡ ᱥᱟᱨᱴᱤᱯᱷᱤᱠᱮᱴ ᱦᱚᱸ ᱵᱟᱹᱱᱩᱜ ᱛᱟᱞᱮᱭᱟ᱾ ᱱᱚᱣᱟ ᱚᱠᱟᱢ ᱨᱚᱲᱮᱫ ᱠᱟᱱ, ᱱᱚᱣᱟ ᱠᱟᱛᱷᱟ ᱮᱠᱫᱚᱢ ᱥᱟᱹᱨᱤ ᱜᱮᱭᱟ᱾ ᱢᱮᱱᱠᱷᱟᱱ ᱱᱤᱭᱟᱹ ᱠᱟᱛᱷᱟ ᱦᱚᱸ ᱟᱢᱤᱧ ᱠᱞᱤᱭᱟᱨᱟᱢ ᱠᱟᱱᱟ, ᱡᱟᱛᱮ ᱟᱢᱮᱢ ᱯᱩᱥᱴᱟᱹᱣ ᱛᱮᱢ ᱵᱩᱡᱷᱟᱹᱣ ᱛᱟᱞᱟᱝ᱾ ᱟᱨ ᱚᱱᱟ ᱫᱚ ᱱᱚᱣᱟ ᱠᱟᱱᱟ, ᱡᱟᱦᱟᱸ ᱛᱤᱱᱟᱹᱜ ᱟᱞᱮ ᱤᱥᱟᱹᱭ ᱫᱷᱚᱨᱚᱢ ᱞᱮ ᱟᱯᱱᱟᱨ ᱠᱟᱜ, ᱢᱮᱱᱠᱷᱟᱱ ᱟᱞᱮᱭᱟᱜ ᱰᱚᱠᱩᱢᱮᱱᱴᱥ ᱛᱚ ᱢᱮᱱᱟᱜ ᱜᱮᱭᱟ᱾ ᱟᱨ ᱚᱱᱟ ᱫᱚ ᱪᱮᱫ ᱠᱟᱱᱟ? ᱵᱟᱯᱛᱤᱥᱢᱟ ᱥᱟᱨᱴᱤᱯᱷᱤᱠᱮᱴ, ᱨᱮᱡᱤᱥᱴᱟᱨ ᱥᱟᱨᱴᱤᱯᱷᱤᱠᱮᱴ, ᱟᱨ ᱡᱟᱦᱟᱸᱭ ᱵᱟᱭᱵᱮᱞ ᱠᱚ ᱠᱳᱨᱥ ᱮᱫ ᱟᱨ ᱥᱮ ᱯᱨᱚᱪᱟᱨ ᱦᱟᱯᱲᱟᱢ ᱠᱚᱣᱟᱜ ᱴᱨᱮᱱᱤᱝ ᱥᱟᱨᱴᱤᱯᱷᱤᱠᱮᱴ, ᱟᱨ ᱢᱤᱢᱤᱫ ᱰᱤᱯᱞᱳᱢᱟ ᱦᱚᱸ᱾ ᱟᱨ ᱡᱩᱫᱤ ᱵᱟᱢ ᱯᱟᱹᱛᱭᱟᱹᱜᱼᱟ, ᱤᱧᱤᱧ ᱫᱮᱠᱷᱟᱣ ᱫᱟᱲᱮᱭᱟᱢᱟ ᱥᱟᱹᱨᱤᱜᱮ ᱟᱞᱮᱭᱟᱜ ᱢᱮᱱᱟᱜ ᱛᱟᱞᱮᱭᱟ ᱥᱮ ᱵᱟᱹᱱᱩᱜ ᱛᱟᱞᱮᱭᱟ᱾ ᱛᱚ ᱟᱢᱟᱜ ᱞᱟᱹᱭ ᱢᱮ, ᱟᱢᱟᱜ ᱫᱷᱚᱨᱚᱢ ᱠᱳᱰ ᱢᱮᱱᱟᱜᱼᱟ ᱥᱮ ᱵᱟᱹᱱᱩᱜᱼᱟ? ᱛᱚ ᱱᱚᱰᱮ ᱫᱚ ᱚᱠᱚᱭᱟᱜ ᱵᱟᱵᱚᱛ ᱨᱮᱢ ᱠᱟᱛᱷᱟᱭᱮᱫᱟ, ᱱᱚᱣᱟ ᱟᱢ ᱢᱟᱲᱟᱝ ᱨᱮ ᱵᱩᱡᱽ ᱞᱮᱢ᱾ ᱫᱷᱚᱨᱚᱢ ᱠᱳᱰ ᱪᱮᱫ ᱞᱮᱠᱟ ᱛᱮᱞᱮ ᱧᱟᱢᱟ, ᱱᱚᱣᱟ ᱟᱢ ᱢᱟᱲᱟᱝ ᱨᱮ ᱵᱩᱡᱷᱟᱹᱣ ᱞᱮᱢ, ᱟᱨ ᱛᱟᱭᱱᱚᱢ ᱛᱮ ᱦᱟᱸᱜ ᱮᱢ ᱨᱚᱲᱟ, ᱵᱩᱡᱷᱟᱹᱣ? ᱟᱨ ᱪᱮᱫ ᱢᱮᱱᱮᱫ ᱠᱟᱱᱟ, ᱚᱞᱪᱤᱠᱤ ᱛᱮ ᱵᱷᱟᱹᱜᱤ ᱱᱚᱞᱮᱡᱽ ᱵᱟᱝ? ᱡᱩᱫᱤ ᱞᱮ ᱢᱮᱱ ᱞᱮᱠᱷᱟᱱ ᱤᱥᱟᱹᱱ ᱟᱯᱮ ᱯᱮ ᱚᱯᱚᱢᱟᱱᱟ, ᱱᱚᱣᱟ ᱫᱚ ᱤᱥᱟᱹᱱ ᱞᱟᱦᱟ ᱨᱤᱧ ᱞᱟᱹᱭ ᱠᱟᱫᱟ᱾ ᱚᱱᱟ ᱤᱭᱟᱹᱛᱮ ᱱᱚᱣᱟ ᱠᱟᱛᱷᱟ ᱵᱟᱝ ᱥᱚᱫᱚᱨ ᱜᱮ ᱢᱚᱡᱟ, ᱟᱨ ᱵᱟᱝᱠᱷᱟᱱ ᱟᱞᱮ ᱫᱚ ᱟᱯᱮ ᱠᱷᱚᱱ ᱱᱚᱞᱮᱡᱟᱱ ᱠᱟᱱᱟᱞᱮ ᱥᱮ ᱵᱟᱝ ᱠᱟᱱᱟᱞᱮ, ᱱᱚᱣᱟ ᱫᱚ ᱵᱩᱡᱷᱟᱹᱣ ᱛᱮᱜᱮ ᱯᱮ ᱞᱟᱸᱜᱟ ᱪᱟᱵᱟᱜᱼᱟ᱾ ᱨᱮᱫᱚ, ᱡᱤᱥᱩ ᱠᱷᱨᱤᱥᱴᱚ ᱫᱷᱚᱨᱚᱢ ᱨᱮᱫᱚ, ᱤᱥᱟᱹᱭ ᱫᱷᱚᱨᱚᱢ ᱨᱮᱫᱚ ᱡᱟᱹᱛᱤ ᱫᱚ ᱵᱟᱹᱱᱩᱜ ᱟᱹᱱᱤᱡ᱾ ᱡᱟᱹᱛᱤ ᱫᱚ ᱵᱟᱹᱱᱩᱜ ᱟᱹᱱᱤᱡ᱾ ᱚᱱᱟ ᱪᱤᱠᱟᱹ ᱩᱱᱠᱩ ᱫᱚ ᱡᱟᱦᱟᱸ ᱥᱮᱫ ᱠᱚ ᱢᱚᱦᱰᱟᱜᱼᱟ, ᱚᱱᱛᱮ ᱠᱚ ᱢᱚᱦᱰᱟᱜᱼᱟ᱾ ᱱᱩᱭ ᱦᱚᱲ ᱪᱮᱫ ᱢᱮᱱᱮᱫ ᱠᱟᱱᱟ? ᱤᱥᱟᱹᱭ ᱫᱷᱚᱨᱚᱢ ᱨᱮᱫᱚ ᱡᱟᱹᱛᱤ ᱜᱮ ᱵᱟᱹᱱᱩᱜᱼᱟ, ᱮᱱᱛᱮ ᱡᱟᱦᱟᱸ ᱥᱮᱫ ᱠᱚ ᱢᱚᱦᱰᱟᱜᱼᱟ, ᱚᱱᱛᱮ ᱜᱮᱠᱚ ᱢᱚᱦᱰᱟᱜᱼᱟ᱾ ᱟᱫᱚ ᱤᱧᱟᱹᱜ ᱨᱚᱲ ᱠᱟᱛᱷᱟ ᱫᱚ ᱱᱚᱣᱟ ᱫᱚ ᱵᱟᱝ ᱠᱟᱱᱟ, ᱢᱮᱱᱠᱷᱟᱱ ᱩᱱᱤ ᱚᱠᱚᱭ ᱫᱩᱲᱩᱵ ᱟᱠᱟᱱ, ᱩᱱᱤᱭᱟᱜ ᱨᱚᱲ ᱠᱟᱛᱷᱟ ᱠᱟᱱᱟ ᱱᱚᱣᱟ ᱫᱚ᱾ ᱛᱚᱵᱮ ᱠᱷᱟᱱ ᱱᱚᱰᱮ ᱢᱤᱫᱴᱮᱡ ᱠᱟᱛᱷᱟ ᱵᱚᱱ ᱡᱟᱱᱟᱢᱟ, ᱟᱨ ᱚᱱᱟ ᱫᱚ ᱪᱮᱫ ᱞᱮᱠᱟᱛᱮ? ᱢᱤᱫᱴᱮᱡ ᱩᱫᱟᱦᱚᱨᱚᱱ ᱞᱮᱠᱟᱛᱮ᱾ ᱡᱮᱭᱥᱮ ᱠᱤ ᱢᱮᱱ ᱠᱮᱭᱟ, ᱱᱤᱛᱚᱜ ᱱᱟᱣᱟ ᱱᱟᱣᱟ ᱵᱤᱨ ᱠᱚ ᱴᱟᱺᱰᱤᱭᱮᱫᱟ, ᱟᱨ ᱚᱸᱰᱮ ᱢᱟ ᱡᱟᱹᱥᱛᱤ ᱠᱟᱭᱛᱮ ᱢᱟ ᱟᱵᱚ ᱥᱟᱱᱛᱟᱲ ᱜᱮᱠᱚ ᱧᱮᱞ ᱧᱟᱢᱚᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱡᱩᱫᱤ ᱯᱨᱚᱢᱟᱱ ᱞᱟᱜᱟᱜ ᱠᱷᱟᱡ, ᱚᱱᱟ ᱨᱮᱭᱟᱜ ᱥᱟᱵᱩᱛ ᱦᱚᱸᱧ ᱟᱹᱜᱩ ᱫᱟᱲᱮᱭᱟᱜᱼᱟ, ᱟᱨ ᱚᱱᱟ ᱫᱚ ᱚᱠᱟ ᱠᱚᱨᱮ ᱠᱚ ᱫᱚᱠᱷᱚᱞ ᱵᱟᱲᱟ ᱟᱠᱟᱫᱟ ᱢᱮᱱᱛᱮ᱾ ᱛᱚ ᱱᱚᱰᱮ ᱧᱮᱞᱚᱜᱚᱜ ᱠᱟᱱᱟ, ᱩᱱᱠᱩ ᱜᱮ ᱡᱟᱹᱥᱛᱤ ᱠᱟᱭᱛᱮ ᱢᱮᱱᱟᱜ ᱠᱚᱣᱟ᱾ ᱟᱨ ᱚᱸᱰᱮ ᱚᱱᱠᱟᱱ ᱠᱟᱛᱷᱟ ᱡᱟᱱᱟᱢᱚᱜᱼᱟ, ᱟᱨ ᱠᱚ ᱠᱩᱞᱤᱣᱟ, ᱡᱟᱦᱟᱸᱭ ᱡᱩᱫᱤ ᱤᱥᱟᱹᱭ ᱫᱷᱚᱨᱚᱢ ᱥᱮ ᱤᱥᱟᱹᱭ ᱦᱚᱲ ᱡᱩᱫᱤ ᱚᱱᱟ ᱥᱮ ᱩᱱᱠᱩ ᱦᱚᱲ ᱥᱟᱶᱛᱮ ᱡᱩᱫᱤ ᱠᱚ ᱢᱤᱞᱟᱹᱣ ᱠᱷᱟᱱ, ᱡᱟᱦᱟᱸ ᱫᱚ ᱦᱟᱥᱟ ᱡᱩᱢᱤ ᱫᱚᱠᱷᱚᱞ ᱵᱟᱵᱚᱫ, ᱛᱚ ᱚᱱᱟ ᱫᱚ ᱪᱮᱫ ᱞᱮᱠᱟ ᱠᱟᱛᱷᱟ ᱠᱚ ᱫᱚᱦᱚᱭᱟ ᱩᱱᱠᱩ ᱦᱚᱲ ᱫᱚ? ᱟᱢ ᱫᱚ ᱚᱠᱟᱴᱟᱜ ᱫᱷᱚᱨᱚᱢ ᱨᱮᱱ ᱠᱟᱱᱟ? ᱱᱚᱣᱟ ᱠᱟᱛᱷᱟ ᱫᱚ ᱡᱟᱹᱨᱩᱲ ᱜᱮ ᱠᱩᱞᱤᱣᱟ᱾ ᱩᱱ ᱥᱚᱢᱚᱭ ᱨᱮ ᱡᱩᱫᱤ ᱤᱥᱟᱹᱭ ᱦᱚᱲ ᱡᱩᱫᱤ ᱠᱚ ᱢᱮᱱ ᱦᱚᱪᱚᱜ ᱠᱷᱟᱱ, ᱛᱚᱵᱮ ᱤᱥᱟᱹᱭ ᱦᱚᱲ ᱫᱚ ᱪᱮᱫ ᱠᱚ ᱢᱮᱱᱟ? ᱦᱮᱸ, ᱟᱞᱮ ᱫᱚᱞᱮ ᱤᱥᱟᱹᱭ ᱦᱚᱲ ᱠᱟᱱ ᱜᱮᱭᱟ, ᱥᱮᱞᱮ ᱤᱥᱟᱹᱭ ᱫᱷᱚᱨᱚᱢ ᱨᱮᱱ ᱦᱚᱲ ᱠᱟᱱ ᱜᱮᱭᱟ᱾ ᱛᱚ ᱢᱩᱪᱟᱹᱫ ᱨᱮ ᱵᱤᱫᱤᱱ ᱥᱚᱢᱟᱡᱽ ᱨᱮᱱ ᱪᱮᱫ ᱠᱚ ᱢᱮᱱᱟ? ᱵᱟᱝᱟ, ᱤᱥᱟᱹᱭ ᱫᱷᱚᱨᱚᱢ ᱥᱮ ᱤᱥᱟᱹᱭ ᱫᱷᱚᱨᱚᱢ ᱟᱯᱱᱟᱨ ᱟᱠᱟᱫ ᱦᱚᱲ ᱫᱚ ᱟᱞᱮ ᱥᱟᱶᱛᱮ ᱵᱤᱨ ᱫᱚ ᱵᱟᱠᱚ ᱴᱟᱺᱰᱤ ᱫᱟᱲᱮᱭᱟᱜᱼᱟ, ᱟᱨ ᱥᱮ ᱟᱞᱮ ᱥᱟᱶᱛᱮ ᱵᱟᱠᱚ ᱛᱟᱦᱮᱸ ᱫᱟᱲᱮᱭᱟᱜᱼᱟ, ᱪᱮᱫᱟᱜ ᱡᱮ ᱩᱱᱠᱩ ᱫᱚᱠᱚ ᱤᱥᱟᱹᱭ ᱦᱚᱲ ᱠᱟᱱᱟ ᱟᱨ ᱟᱞᱮ ᱫᱚᱞᱮ ᱢᱟᱨᱤ ᱥᱚᱢᱟᱡᱽ ᱨᱮᱱ ᱠᱟᱱᱟ᱾ ᱛᱚ ᱚᱱᱟ ᱯᱚᱭᱮᱱᱴ ᱱᱟᱢᱵᱟᱨ 1 ᱨᱮ ᱢᱮᱱᱟᱜᱼᱟ, ᱢᱮᱱᱠᱷᱟᱱ ᱵᱟᱠᱚ ᱚᱞᱮ ᱠᱟᱱ᱾ ᱛᱚᱵᱮ ᱱᱚᱰᱮ ᱠᱟᱛᱷᱟ ᱡᱟᱱᱟᱢᱚᱜ ᱠᱟᱱᱟ, ᱚᱠᱟ ᱥᱮᱫ ᱵᱤᱫᱤᱱ ᱦᱚᱲ ᱠᱚ ᱪᱟᱞᱟᱜ, ᱚᱱᱛᱮ ᱜᱮ ᱢᱟᱠᱚ ᱪᱟᱞᱟᱜ᱾ ᱛᱚ ᱱᱚᱰᱮ ᱫᱚ ᱪᱮᱫ ᱞᱮᱠᱟᱛᱮ ᱟᱞᱮ ᱯᱮ ᱢᱮᱛᱟᱣ ᱞᱮ ᱠᱟᱱᱟ, ᱤᱥᱟᱹᱭ ᱦᱚᱲ ᱥᱮ ᱡᱤᱥᱩ ᱠᱷᱨᱤᱥᱴ ᱚᱠᱟ ᱥᱮᱫ ᱪᱟᱞᱟᱜ, ᱚᱱᱛᱮ ᱜᱮᱠᱚ ᱪᱟᱞᱟᱜ? ᱛᱚ ᱟᱞᱮ ᱧᱮᱞ ᱞᱮᱢ, ᱱᱚᱰᱮ ᱟᱞᱮ ᱞᱮ ᱥᱮᱱ ᱠᱟᱱᱟ ᱥᱮ ᱪᱮᱫ? ᱟᱞᱮ ᱚᱠᱟᱴᱟᱜ ᱨᱮ ᱢᱮᱱᱟᱜ ᱨᱮ, ᱚᱱᱟ ᱨᱮ ᱞᱮᱠᱟ ᱨᱮ ᱢᱮᱱᱟᱜ ᱞᱮᱭᱟ, ᱟᱨ ᱥᱮ ᱟᱯᱟᱱ ᱟᱹᱯᱤᱱ ᱡᱟᱭᱜᱟ ᱨᱮ ᱢᱮᱱᱟᱜ ᱞᱮᱭᱟ? ᱛᱚᱵᱮ ᱱᱚᱰᱮ ᱫᱚ ᱚᱠᱚᱭᱴᱟᱜ ᱠᱟᱬᱟ ᱦᱚᱲᱮ ᱞᱮᱠᱷᱟᱭᱮᱱᱟ? ᱚᱠᱚᱭᱴᱟᱜ ᱧᱮᱧᱮᱞ ᱠᱟᱱ ᱥᱮ ᱵᱟᱭ ᱧᱮᱧᱮᱞ ᱠᱟᱱ? ᱩᱱᱠᱩ ᱫᱚ ᱱᱚᱣᱟ ᱢᱮᱱ ᱜᱟᱱᱚᱜᱼᱟ, ᱵᱤᱴᱞᱟᱹ ᱜᱮᱭᱟ ᱠᱚ, ᱫᱳᱦᱞᱤᱭᱟᱹ ᱜᱮᱭᱟ ᱠᱚ, ᱱᱚᱝᱠᱟ ᱦᱚᱸ ᱢᱮᱱ ᱜᱟᱱᱚᱜᱼᱟ, ᱩᱱᱠᱩ ᱫᱚ ᱢᱟᱱᱮ ᱟᱹᱰᱤ ᱢᱟᱨᱟᱝ ᱵᱟᱥᱴᱟᱨᱰ ᱦᱩᱭᱩᱜ ᱠᱟᱱᱟ ᱠᱚ ᱡᱟᱹᱛᱤ ᱥᱚᱢᱟᱡᱽ᱾ ᱟᱨᱮ, ᱫᱤᱥᱚᱢ ᱦᱚᱲ ᱫᱚ ᱱᱚᱣᱟ ᱜᱮᱢ ᱪᱮᱫ ᱟᱠᱚ ᱠᱟᱱᱟ, ᱵᱤᱴᱞᱟᱹ ᱜᱮᱭᱟ ᱠᱚ, ᱵᱟᱨᱚ ᱵᱷᱟᱹᱛᱤ ᱜᱮᱭᱟ ᱠᱚ, ᱱᱚᱣᱟ ᱠᱚ ᱟᱢᱮᱢ ᱞᱟᱹᱭ ᱟᱠᱚ ᱠᱟᱱ ᱪᱮᱫ ᱚᱱᱟ ᱚᱞ ᱟᱢ ᱴᱷᱮᱱ ᱢᱮᱱᱟᱜᱼᱟ, ᱡᱟᱦᱟᱸ ᱟᱢᱮᱢ ᱞᱟᱹᱭᱮᱫ ᱠᱟᱱ ᱱᱚᱣᱟ ᱵᱟᱵᱚᱛ ᱨᱮ? ᱟᱨᱮ, ᱱᱚᱝᱠᱟ ᱛᱮᱫᱚ ᱪᱮᱫ ᱦᱚᱲᱮ ᱪᱮᱫᱟᱭᱟ? ᱚᱠᱟᱴᱟᱜ ᱮᱢ ᱨᱚᱲᱮᱫ ᱠᱟᱱ ᱚᱱᱟ ᱢᱟ ᱟᱢᱮᱢ ᱜᱩᱱᱟᱹᱱᱚᱜ ᱠᱟᱱᱟ ᱡᱟᱹᱱᱤᱡ ᱱᱚᱝᱠᱟᱛᱮ ᱦᱚᱲᱤᱧ ᱥᱤᱠᱷᱟᱹᱣᱮᱭᱟ᱾ ᱛᱚ ᱦᱚᱲ ᱥᱤᱠᱷᱟᱹᱣ ᱵᱚᱫᱚᱞ ᱫᱚ ᱵᱟᱝ ᱜᱮᱭᱟ, ᱢᱮᱱᱠᱷᱟᱱ ᱦᱚᱲᱮᱢ ᱪᱮᱫ ᱟᱭ ᱠᱟᱱᱟ, ᱪᱮᱫ, ᱡᱟᱛᱮ ᱤᱧ ᱞᱮᱠᱟ ᱜᱮ ᱮᱴᱟᱜ ᱦᱚᱲ ᱠᱚ ᱪᱮᱫ ᱢᱟ᱾ ᱛᱚ ᱱᱚᱣᱟ ᱪᱮᱪᱮᱫ ᱞᱟᱹᱜᱤᱫ ᱛᱮ ᱟᱢ ᱫᱚᱢ ᱫᱩᱲᱩᱵ ᱟᱠᱟᱱᱟ ᱥᱮ ᱪᱮᱫ? ᱛᱚ ᱱᱚᱣᱟ ᱪᱮᱪᱮᱫ ᱞᱟᱹᱜᱤᱫ ᱛᱮᱜᱮ ᱟᱢ ᱫᱚᱢ ᱢᱟᱥᱴᱟᱨᱮᱢ ᱴᱟᱨᱦᱟᱣ ᱟᱠᱟᱱᱟ ᱥᱮ ᱪᱮᱫ? ᱛᱚ ᱱᱚᱣᱟ ᱪᱮᱪᱮᱫ ᱞᱟᱹᱜᱤᱫ ᱛᱮᱜᱮ ᱟᱢ ᱫᱚ ᱪᱮᱫ? ᱩᱱᱠᱩ ᱫᱚᱠᱚ ᱵᱤᱴᱞᱟᱹ ᱜᱮᱭᱟ, ᱩᱱᱠᱩ ᱫᱚᱠᱚ ᱵᱟᱨᱚ ᱵᱟᱹᱛᱤᱭᱟᱹ ᱦᱚᱲ ᱠᱟᱱᱟ᱾ ᱛᱚᱵᱮ ᱟᱢ ᱱᱚᱰᱮ ᱠᱷᱩᱫ ᱛᱮᱫ ᱛᱮ ᱟᱢ ᱛᱮ ᱵᱤᱰᱟᱹᱣ ᱢᱮ, ᱵᱤᱴᱞᱟᱹ ᱫᱚ ᱚᱠᱚᱭ ᱠᱟᱱᱟᱭ ᱟᱨ ᱵᱟᱨᱚ ᱵᱟᱹᱛᱤᱭᱟᱹ ᱦᱚᱲ ᱫᱚ ᱚᱠᱚᱭ ᱠᱟᱱᱟᱭ? ᱟᱞᱮ ᱢᱟ ᱟᱪᱪᱷᱟ ᱵᱟᱨᱚ ᱵᱟᱹᱛᱤᱭᱟᱹ ᱦᱚᱲ ᱵᱟᱝ, ᱟᱨ ᱟᱢ ᱢᱟ ᱪᱤᱞᱤᱭᱟ? ᱟᱢ ᱢᱟ ᱚᱱᱮ ᱵᱤᱫᱮᱥ ᱨᱮᱭᱟᱜ ᱪᱚᱥᱢᱟ ᱟᱯᱱᱟᱨ ᱠᱟᱜ ᱪᱮᱫ, ᱚᱱᱟ ᱫᱚ ᱟᱢᱟᱜ ᱠᱟᱱᱟ ᱥᱮ ᱪᱮᱫ? ᱦᱟᱸ? ᱟᱨ ᱤᱱᱟᱹ ᱥᱟᱶᱛᱮ ᱪᱮᱫ ᱢᱮᱱᱟᱜ ᱠᱟᱱᱟ, ᱵᱤᱫᱷᱩᱣᱟᱹ ᱦᱚᱯᱚᱱ ᱵᱟᱝ, ᱥᱮ ᱵᱤᱫᱷᱩᱣᱟᱹ ᱦᱚᱲ ᱵᱟᱝ? ᱤᱥᱟᱹᱭ ᱦᱚᱲ ᱫᱚᱠᱚ ᱵᱤᱫᱷᱩᱣᱟᱹ ᱜᱮᱭᱟ ᱵᱟᱝ? ᱡᱩᱫᱤ ᱠᱚ ᱵᱤᱫᱷᱩᱣᱟᱹ ᱦᱚᱯᱚᱱ ᱠᱟᱱ ᱠᱷᱟᱡ ᱥᱮ ᱵᱤᱫᱷᱩᱣᱟᱹ ᱦᱚᱲ ᱠᱟᱱ ᱠᱷᱟᱡ ᱠᱚ ᱥᱮ ᱤᱥᱟᱹᱭ ᱦᱚᱲ ᱫᱚᱠᱚ ᱵᱤᱫᱷᱩᱣᱟᱹ ᱜᱮ ᱠᱷᱟᱡ, ᱫᱮᱱ ᱚᱱᱟ ᱨᱮ ᱯᱨᱚᱢᱟᱱ ᱟᱨ ᱚᱱᱟ ᱨᱮ ᱥᱟᱹᱵᱩᱛ ᱫᱮᱱ᱾ ᱟᱨ ᱡᱩᱫᱤ ᱵᱟᱢ ᱮᱢ ᱫᱟᱲᱮᱭᱟᱫᱟ, ᱤᱧ ᱟᱢᱤᱧ ᱢᱮᱛᱟᱢ ᱠᱟᱱᱟ, ᱟᱯᱮ ᱢᱟ ᱡᱟᱹᱥᱛᱤ ᱠᱟᱭᱛᱮ ᱯᱮ ᱨᱚᱲ, ᱤᱧ ᱜᱮᱧ ᱦᱟᱨᱟ ᱞᱤᱫᱤᱧᱟ, ᱤᱧ ᱜᱮᱧ ᱱᱩᱱᱩ ᱦᱟᱨᱟ ᱞᱤᱫᱤᱧᱟ, ᱟᱨ ᱟᱯᱩᱧ ᱨᱮᱭᱟᱜ ᱢᱮᱱᱥᱚᱱ ᱢᱟ ᱵᱟᱹᱱᱩᱜ ᱜᱮ᱾ ᱛᱚ ᱱᱚᱰᱮ ᱠᱷᱟᱹᱴᱤᱜ ᱠᱟᱱᱟ, ᱟᱢ ᱜᱮ ᱮᱠ ᱱᱟᱢᱵᱟᱨ ᱫᱚ ᱵᱤᱫᱷᱩᱣᱟᱹ ᱨᱮᱱ ᱦᱚᱯᱚᱱ ᱠᱟᱱᱟᱢ, ᱦᱚᱯᱚᱱ᱾ ᱥᱟᱱᱟ ᱠᱟᱱᱟ, ᱟᱡ ᱟᱠᱚᱨᱮᱱ ᱦᱚᱯᱚᱱ ᱮᱨᱟ ᱢᱤᱥᱨᱟ ᱰᱚᱢ ᱴᱷᱮᱱ ᱪᱮ ᱰᱟᱹᱥᱤ ᱴᱷᱮᱱ ᱪᱮ ᱤᱥᱟᱹᱭ ᱴᱷᱮᱱ ᱪᱮ ᱯᱟᱴᱷᱟᱱ ᱴᱷᱮᱱ ᱛᱩᱲᱩᱠ ᱴᱷᱮᱱ ᱪᱤᱞᱤ ᱴᱷᱮᱱ ᱠᱚ ᱡᱟᱶᱟᱭ ᱠᱚᱣᱟ, ᱚᱱᱟ ᱫᱚ ᱟᱠᱚᱣᱟᱜ ᱯᱟᱨᱥᱚᱱᱟᱞ ᱢᱮᱴᱟᱨ᱾ ᱚᱠᱟ ᱪᱮᱪᱮᱫ ᱞᱟᱹᱜᱤᱫ ᱪᱟᱞᱟᱣ ᱟᱠᱟᱱ, ᱚᱱᱟ ᱫᱚ ᱮᱥᱮᱱ ᱵᱟᱢ ᱞᱟᱹᱭᱟᱭ ᱠᱟᱱᱟ, ᱢᱮᱱᱠᱷᱟᱱ ᱮᱴᱟᱜ ᱮᱴᱟᱜ ᱥᱮᱫ ᱮᱢ ᱤᱫᱤᱭᱮᱫᱟ᱾ ᱪᱮᱫᱟᱜ ᱡᱮ ᱪᱮᱫ ᱠᱚᱪᱚᱢ ᱨᱚᱲᱮᱫ ᱠᱟᱱᱟ ᱦᱟᱸᱜ ᱮᱥᱮᱱ? ᱛᱚ ᱚᱱᱟᱢ ᱦᱤᱥᱟᱹᱵ ᱫᱟ ᱵᱟᱝ, ᱦᱟᱸ? ᱚᱱᱟᱢ ᱦᱤᱥᱟᱹᱵ ᱫᱟ? ᱮᱥᱮᱱ ᱧᱮᱞ ᱢᱮ, ᱡᱟᱦᱟᱸ ᱛᱤᱱᱟᱹᱜ ᱟᱯᱮ ᱢᱟᱹᱨᱤᱪ ᱥᱚᱢᱟᱡᱽ ᱨᱮᱱ ᱤᱥᱟᱹᱭ ᱦᱚᱲ ᱨᱮᱠᱚ ᱡᱟᱶᱟᱭ ᱵᱟᱲᱟᱣ ᱠᱟᱱᱟ, ᱛᱚ ᱩᱱᱠᱩ ᱚᱨ ᱩᱰᱩᱠ ᱠᱟᱛᱮ ᱞᱮ ᱵᱷᱮᱜᱟᱨ ᱠᱚᱣᱟ, ᱵᱷᱮᱜᱟᱨ᱾ ᱟᱨ ᱚᱱᱟ ᱠᱚ ᱠᱟᱛᱷᱟᱢ ᱥᱟᱵᱮᱫ ᱠᱟᱱᱟ᱾ ᱛᱚ ᱥᱚᱨᱠᱟᱨᱤ ᱥᱠᱩᱞ ᱫᱚ ᱪᱤᱠᱟᱹᱭᱮᱱᱟ ᱭᱟ, ᱦᱟᱸ? ᱡᱟᱹᱥᱛᱤ ᱠᱟᱭᱛᱮ ᱪᱮᱫᱟᱜ ᱢᱤᱥᱚᱱ ᱥᱠᱩᱞ ᱨᱮᱯᱮ ᱯᱟᱲᱦᱟᱣ ᱦᱚᱪᱚᱭᱮᱫ ᱠᱟᱱᱟ, ᱦᱟᱸ? ᱛᱚ ᱢᱤᱥᱚᱱ ᱥᱠᱩᱞ ᱨᱮ ᱯᱟᱲᱦᱟᱣ ᱠᱟᱛᱮ ᱪᱮᱫ ᱞᱟᱵᱷ ᱯᱮ ᱧᱟᱢ ᱫᱟ ᱭᱟ, ᱦᱟᱸ? ᱪᱮᱫᱟᱜ ᱡᱮ ᱟᱯᱮᱭᱟᱜ ᱥᱠᱩᱞ ᱵᱟᱹᱱᱩᱜᱼᱟ ᱥᱮ ᱪᱮᱫ ᱭᱟ? ᱟᱯᱮ ᱛᱚ ᱠᱷᱩᱫ ᱥᱠᱩᱞ ᱵᱮᱱᱟᱣ ᱯᱮ ᱟᱨ ᱚᱸᱰᱮ ᱠᱷᱩᱫ ᱟᱯᱮ ᱨᱮᱱ ᱜᱤᱫᱽᱨᱟᱹ ᱯᱟᱲᱦᱟᱣ ᱦᱚᱪᱚ ᱠᱚᱯᱮ᱾ ᱛᱚ ᱧᱮᱞ ᱢᱮ ᱮᱥᱮᱱ, ᱟᱯᱮ ᱞᱮᱠᱟᱱ ᱦᱚᱲ ᱜᱮ, ᱟᱯᱮ ᱞᱮᱠᱟᱱ ᱦᱚᱲ ᱜᱮ ᱮᱥᱮᱱ ᱱᱚᱝᱠᱟᱱ ᱵᱤᱨᱩᱫᱷ ᱠᱟᱛᱷᱟ ᱫᱚ ᱟᱨ ᱱᱚᱝᱠᱟᱱ ᱵᱮᱠᱚᱵᱚᱡ ᱟᱞᱟᱝ ᱫᱚ ᱮᱥᱮᱱ ᱡᱷᱤᱡᱩᱜ ᱠᱟᱱᱟ ᱦᱟᱸᱜ ᱮᱥᱮᱱ᱾ ᱛᱚ ᱟᱞᱮ ᱡᱚᱠᱷᱚᱱ ᱞᱮ ᱥᱟᱵᱟ, ᱛᱤᱱᱟᱹᱜ ᱢᱤᱥᱚᱱ ᱥᱠᱩᱞ ᱨᱮᱠᱚ ᱯᱟᱲᱦᱟᱣ ᱠᱟᱱ ᱡᱚᱛᱚ ᱜᱤᱫᱽᱨᱟᱹ, ᱚᱱᱟ ᱦᱚᱸ ᱥᱟᱹᱨᱤ ᱫᱷᱚᱨᱚᱢ, ᱵᱮᱫᱤᱱ ᱫᱷᱚᱨᱚᱢ, ᱥᱟᱨᱱᱟ ᱫᱷᱚᱨᱚᱢ, ᱨᱟᱢ ᱫᱷᱚᱨᱚᱢ, ᱟᱨᱦᱚᱸ ᱱᱚᱝᱠᱟ ᱜᱮ ᱡᱟᱦᱟᱸ ᱛᱤᱱᱟᱹᱜ ᱥᱟᱱᱛᱟᱲ ᱡᱟᱹᱛ ᱨᱮᱱ ᱢᱤᱥᱚᱱ ᱨᱮᱠᱚ ᱯᱟᱲᱦᱟᱣ ᱠᱟᱱᱟ, ᱩᱱᱠᱩ ᱡᱟᱦᱟᱸᱭ ᱫᱚ ᱤᱥᱟᱹᱭ ᱵᱟᱫ, ᱩᱱᱠᱩ ᱡᱚᱛᱚ ᱦᱚᱲ ᱥᱠᱩᱞ ᱠᱷᱚᱱ ᱞᱮ ᱩᱰᱩᱠ ᱪᱷᱩᱴᱤ ᱠᱚᱣᱟ᱾ ᱛᱚ ᱱᱚᱰᱮ ᱫᱚ ᱪᱮᱫ? ᱛᱚ ᱪᱮᱫ ᱯᱮ ᱪᱤᱠᱟ ᱫᱟᱲᱮᱭᱟᱞᱮᱭᱟ, ᱦᱟᱸ? ᱪᱮᱫ ᱯᱮ ᱪᱤᱠᱟ ᱫᱟᱲᱮᱭᱟᱞᱮᱭᱟ? ᱟᱯᱮ ᱨᱮᱱ ᱜᱤᱫᱽᱨᱟᱹ ᱟᱯᱮᱭᱟᱜ ᱥᱠᱩᱞ ᱨᱮᱜᱮ ᱯᱟᱲᱦᱟᱣ ᱠᱚᱯᱮ, ᱢᱮᱱᱠᱷᱟᱱ ᱢᱤᱥᱚᱱ ᱥᱠᱩᱞ ᱨᱮ ᱵᱟᱯᱮ ᱯᱟᱲᱦᱟᱣ ᱫᱟᱲᱮ ᱠᱚᱣᱟ, ᱵᱩᱡᱷᱟᱹᱣ? ᱱᱚᱝᱠᱟ ᱡᱩᱫᱤ ᱯᱮ ᱨᱚᱲ ᱫᱟ ᱵᱟᱝ, ᱟᱞᱮ ᱫᱚ ᱮᱥᱮᱱ, ᱟᱞᱮ ᱤᱥᱟᱹᱭ ᱠᱷᱚᱡ ᱫᱚ ᱮᱥᱮᱱ ᱚᱱᱠᱟᱱ ᱨᱤᱯᱳᱨᱴ ᱥᱮ ᱚᱱᱠᱟᱱ ᱵᱟᱹᱲᱤᱡ ᱟᱜ ᱢᱮᱥᱮᱡᱽ ᱵᱟᱞᱮ ᱯᱟᱥᱱᱟᱣᱮᱫ ᱠᱟᱱᱟ, ᱢᱮᱱᱠᱷᱟᱱ ᱟᱯᱮ ᱜᱮᱯᱮ ᱯᱟᱥᱱᱟᱣ ᱠᱟᱱᱟ᱾ ᱮᱴᱟᱜ ᱟᱜ ᱠᱟᱱᱟ ᱠᱟᱱᱰᱚ ᱟᱨ ᱮᱴᱟᱜ ᱨᱮᱯᱮ ᱡᱚᱲᱟᱣ ᱫᱟ ᱵᱟᱝ᱾ ᱟᱞᱮ ᱠᱚᱣᱟᱜ ᱫᱚ ᱪᱮᱫ ᱦᱚᱸ ᱵᱟᱝ ᱪᱤᱠᱟᱹᱜ ᱛᱟᱞᱮᱭᱟ, ᱵᱩᱡᱷᱟᱹᱣ? ᱢᱮᱱᱠᱷᱟᱱ ᱟᱯᱮᱭᱟᱜ ᱜᱮ ᱪᱤᱠᱟᱹᱜ ᱮᱥᱮᱱ, ᱟᱯᱮᱭᱟᱜ ᱜᱮ ᱞᱚᱥ ᱦᱩᱭᱩᱜᱼᱟ, ᱱᱚᱣᱟ ᱫᱚ ᱮᱥᱮᱱ ᱵᱩᱡᱷᱟᱹᱣ ᱵᱷᱮᱜᱟᱨ ᱯᱮ᱾ ᱛᱚ ᱱᱚᱰᱮ ᱵᱚᱱ ᱵᱩᱡᱷᱟᱹᱣ ᱞᱮᱠᱷᱟᱱ ᱟᱯᱮ ᱨᱮᱱ ᱜᱮ ᱮᱥᱮᱱ ᱡᱟᱹᱥᱛᱤ ᱠᱟᱭᱛᱮ ᱛᱩᱲᱩᱠ ᱠᱚᱨᱮ ᱠᱚ ᱡᱟᱶᱟᱭᱚᱜ ᱠᱟᱱᱟ, ᱵᱟᱝᱜᱟᱞᱤ ᱠᱚᱨᱮ ᱠᱚ ᱡᱟᱶᱟᱭᱚᱜ ᱠᱟᱱᱟ, ᱡᱚᱞᱦᱟ ᱠᱚᱨᱮ ᱠᱚ ᱡᱟᱶᱟᱭᱚᱜ ᱠᱟᱱᱟ, ᱢᱤᱪᱚ ᱠᱚᱨᱮ ᱠᱚ ᱡᱟᱶᱟᱭᱚᱜ ᱠᱟᱱᱟ, ᱩᱨᱟᱹᱢ ᱠᱚᱨᱮ ᱠᱚ ᱡᱟᱶᱟᱭᱚᱜ ᱠᱟᱱᱟ, ᱮᱴᱟᱜ ᱡᱟᱹᱛᱤ ᱨᱮᱠᱚ ᱡᱟᱶᱟᱭᱚᱜ᱾ ᱪᱮᱫ ᱱᱚᱰᱮ ᱫᱚ ᱢᱮᱫ ᱥᱩᱡᱤᱜ ᱠᱟᱱ ᱛᱟᱯᱮᱭᱟ ᱥᱮ ᱵᱟᱭᱟ, ᱦᱟᱸ? ᱟᱞᱮ ᱯᱮ ᱥᱤᱠᱷᱟᱹᱣ ᱞᱮ ᱠᱟᱱᱟ, ᱟᱞᱮ ᱫᱚ ᱟᱯᱮ ᱠᱚᱴᱷᱮᱱ ᱥᱤᱠᱷᱟᱹᱣ ᱦᱚᱪᱚ ᱞᱮᱠ ᱦᱚᱲ ᱜᱮᱞᱮ ᱵᱟᱝ ᱠᱟᱱᱟ, ᱵᱩᱡᱷᱟᱹᱣ? ᱟᱫᱚ ᱢᱟᱹᱥᱤ ᱨᱮ ᱢᱤᱥᱮᱥ ᱠᱚ, ᱛᱮᱦᱮᱧ ᱫᱚ ᱱᱤᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ ᱛᱤᱱᱟᱹᱜ ᱠᱷᱚᱱ ᱛᱤᱱᱟᱹᱜ ᱦᱟᱹᱵᱤᱡ ᱪᱟᱞᱟᱜ ᱠᱟᱱᱟ, ᱢᱮᱱᱠᱷᱟᱱ ᱱᱚᱝᱠᱟᱱ ᱦᱚᱲ ᱱᱚᱝᱠᱟ ᱜᱮ ᱨᱤᱯᱞᱟᱭ ᱠᱚ ᱮᱢᱟᱣ ᱠᱚ ᱡᱟᱹᱨᱩᱲᱟ᱾ ᱪᱮᱫᱟᱜ ᱡᱮ ᱚᱠᱟᱴᱟᱜ ᱫᱚ ᱚᱞ ᱪᱤᱠᱤ ᱞᱤᱯᱤ ᱵᱟᱵᱚᱫ ᱨᱮᱭᱟᱜ ᱠᱟᱱᱟ, ᱢᱮᱱᱠᱷᱟᱱ ᱫᱷᱚᱨᱚᱢ ᱥᱮᱫ ᱠᱚ ᱟᱹᱜᱩᱭᱮᱫᱟ ᱟᱨ ᱦᱟᱱᱟ ᱱᱚᱣᱟ ᱠᱟᱛᱷᱟ ᱠᱚ ᱟᱹᱜᱩᱭᱮᱫᱟ᱾ ᱚᱱᱟ ᱤᱭᱟᱹᱛᱮ ᱤᱧ ᱫᱚ ᱨᱤᱯᱞᱟᱭ ᱵᱷᱤᱰᱤᱭᱳᱧ ᱟᱹᱜᱩ ᱠᱮᱫᱟ, ᱟᱨ ᱵᱟᱝᱠᱷᱟᱱ ᱵᱟᱹᱧ ᱟᱹᱜᱩ ᱠᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱡᱩᱫᱤ ᱱᱚᱝᱠᱟ ᱜᱮ ᱡᱩᱫᱤ ᱟᱨᱦᱚᱸ ᱱᱩᱭ ᱜᱨᱟᱢ ᱥᱮᱵᱟᱠ ᱱᱩᱭ ᱟᱨᱦᱚᱸ ᱨᱤᱯᱞᱟᱭ ᱟᱹᱜᱩᱭᱟ, ᱛᱚᱵᱮ ᱠᱷᱟᱱ ᱟᱨᱦᱚᱸ ᱢᱤᱫᱴᱮᱡ ᱨᱤᱯᱞᱟᱭ ᱤᱧᱤᱧ ᱮᱢᱟᱣᱟᱭᱟ᱾ ᱟᱡ ᱛᱤᱱᱟᱹᱜ ᱨᱤᱯᱞᱟᱭ ᱟᱹᱜᱩ ᱫᱟᱲᱮᱭᱟᱜᱼᱟ, ᱤᱧ ᱦᱚᱸ ᱩᱱᱟᱹᱜ ᱜᱤᱧ ᱮᱢᱟᱣᱟᱭᱟ᱾ ᱢᱟ ᱮᱸᱰᱮᱠᱷᱟᱱ ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾